लोबो हांसदा ने दो आदमी को भेजा था इधर। और सोलोमिका नेपाल में जो प्रॉपर्टी है, जो उन लोगों ने हमारे प्रॉपर्टी के बारे में पूछपाछ किया था। और मेरा चाचा का बेटा राज मुर्मू, उसको भी फ़ोन करके लोगों ने पूछा था कि सोलोमिका नेपाल में क्या क्या है। ᱞᱚᱵᱚ ᱦᱟᱸᱥᱫᱟ ᱜᱤᱡ ᱫᱩᱞᱟᱹᱲᱤᱭᱟᱹ, ᱵᱟᱝᱢᱟ ᱜᱟᱨᱞᱯᱷᱨᱮᱱᱰ, ᱜᱚᱡ ᱠᱟᱛᱮᱫ 10 ᱫᱤᱱ ᱦᱩᱭᱮᱱᱟ᱾ ᱱᱤᱛ ᱫᱷᱟᱹᱨᱤᱡ ᱛᱮ ᱞᱚᱵᱚ ᱦᱟᱸᱥᱫᱟ ᱢᱩᱦᱚ ᱵᱟᱭ ᱯᱷᱤᱴᱟᱹᱣ ᱟᱠᱟᱫᱼᱟ, ᱪᱮ ᱥᱟᱢᱟᱝ ᱛᱮ ᱵᱟᱭ ᱦᱮᱡ ᱟᱠᱟᱱᱟ᱾ ᱡᱟᱦᱟᱸ ᱛᱤᱱᱟᱹᱜ ᱟᱡ ᱤᱫᱤ ᱠᱟᱛᱮ ᱨᱤᱢᱚᱨ ᱪᱟᱹᱞᱩ ᱟᱠᱟᱱᱟ, ᱪᱮ ᱡᱟᱦᱟᱸ ᱛᱤᱱᱟᱹᱜ ᱠᱟᱛᱷᱟ ᱠᱚ ᱠᱟᱛᱷᱟᱜ ᱠᱟᱱᱟ ᱢᱤᱰᱤᱭᱟ ᱨᱮ ᱪᱮ ᱦᱚᱲ ᱠᱚ, ᱚᱱᱟ ᱤᱫᱤ ᱠᱟᱛᱮ ᱱᱤᱛ ᱫᱷᱟᱹᱨᱤᱡ ᱛᱮ ᱞᱚᱵᱚ ᱦᱟᱸᱥᱫᱟ ᱢᱩᱦᱚ ᱵᱟᱭ ᱯᱷᱤᱴᱟᱹᱣ ᱟᱠᱟᱫᱼᱟ᱾ ᱢᱮᱱᱠᱷᱟᱱ ᱯᱚᱨᱫᱟ ᱯᱟᱹᱪᱷᱞᱟᱹ ᱨᱮ ᱛᱟᱦᱮᱸ ᱠᱟᱛᱮ ᱢᱤᱢᱤᱫᱴᱟᱝ ᱜᱮᱢ ᱮ ᱠᱷᱮᱲ ᱠᱟᱱᱟ ᱟᱨ ᱪᱩᱯᱪᱟᱯ ᱛᱮ ᱱᱚᱣᱟ ᱡᱷᱚᱲᱚ ᱪᱟᱵᱟ ᱠᱟᱛᱮ ᱟᱡ ᱥᱟᱢᱟᱝ ᱛᱮ ᱦᱤᱡᱩᱜᱼᱟ, ᱱᱚᱝᱠᱟ ᱵᱩᱡᱷᱟᱹᱜ ᱠᱟᱱᱟ᱾ ᱛᱚᱵᱮ ᱱᱤᱛᱚᱜ ᱪᱩᱯᱪᱟᱯ ᱢᱮᱱᱟᱭᱟ, ᱚᱱᱟ ᱠᱷᱟᱹᱛᱤᱨ ᱛᱮ ᱱᱚᱣᱟ ᱜᱩᱨᱞᱟᱹ ᱜᱷᱟᱴᱟ ᱪᱮ ᱥᱚᱱᱫᱮᱦᱚ ᱟᱨᱦᱚᱸ ᱡᱟᱹᱥᱛᱤ ᱠᱷᱚᱱ ᱡᱟᱹᱥᱛᱤ ᱵᱟᱲᱦᱟᱣ ᱤᱫᱤᱜ ᱠᱟᱱᱟ᱾ ᱚᱵᱷᱤᱡᱳᱜᱽ ᱦᱤᱡᱩᱜ ᱠᱟᱱᱟ ᱡᱮ ᱞᱚᱵᱚ ᱦᱟᱸᱥᱫᱟ ᱢᱤᱫᱴᱟᱝ ᱦᱳᱣᱟᱴᱥᱮᱯ ᱜᱨᱩᱯ ᱮ ᱛᱮᱭᱟᱨ ᱟᱠᱟᱫᱼᱟ ᱟᱨ ᱚᱱᱟ ᱦᱳᱣᱟᱴᱥᱮᱯ ᱜᱨᱩᱯ ᱛᱮᱜᱮ ᱟᱡᱟᱜ ᱨᱚᱬᱱᱤᱛᱤ ᱪᱟᱹᱞᱩᱭᱮᱫᱼᱟᱭ᱾ ᱩᱲᱤᱥᱥᱟ ᱨᱮᱱ ᱠᱤᱪᱷᱤ ᱦᱚᱲᱮ ᱫᱚᱦᱚ ᱟᱠᱟᱫ ᱠᱚᱣᱟ, ᱵᱟᱝᱜᱟᱞᱳᱨ ᱨᱮᱱ ᱠᱤᱪᱷᱤ ᱦᱚᱲᱮ ᱫᱚᱦᱚ ᱟᱠᱟᱫ ᱠᱚᱣᱟ, ᱡᱷᱟᱲᱠᱷᱚᱸᱰ ᱨᱮᱱ ᱠᱤᱪᱷᱤ, ᱡᱟᱦᱟᱸ ᱡᱮ ᱥᱟᱞᱚᱢᱤᱭᱟᱜ ᱟᱡ ᱵᱟᱵᱟᱣᱟᱜ ᱚᱲᱟᱜ, ᱟᱨ ᱱᱮᱯᱟᱞ ᱨᱮᱱ ᱠᱤᱪᱷᱤ, ᱡᱟᱦᱟᱸ ᱨᱮᱫᱚ ᱥᱟᱞᱚᱢᱤᱭᱟᱜ ᱟᱡ ᱢᱟᱢᱚ ᱚᱲᱟᱜ, ᱱᱚᱝᱠᱟᱱ ᱠᱤᱪᱷᱤ ᱠᱤᱪᱷᱤ ᱦᱚᱲ ᱤᱫᱤ ᱠᱟᱛᱮᱫ ᱟᱡ ᱦᱳᱣᱟᱴᱥᱮᱯ ᱜᱨᱩᱯ ᱮ ᱛᱮᱭᱟᱨ ᱟᱠᱟᱫᱼᱟ᱾ ᱟᱨ ᱚᱱᱟ ᱦᱳᱣᱟᱴᱥᱮᱯ ᱜᱨᱩᱯ ᱨᱮᱜᱮ ᱱᱤᱛ ᱟᱡ ᱜᱮᱢ ᱮ ᱪᱟᱹᱞᱩᱭᱮᱫᱼᱟ᱾ ᱚᱠᱚᱭ ᱚᱠᱚᱭ ᱦᱚᱲ ᱚᱠᱟ ᱞᱮᱠᱟ ᱜᱚᱛᱤᱵᱤᱫᱷᱤ, ᱪᱮᱫ ᱛᱟᱭ ᱚᱠᱚᱭᱟᱜ ᱨᱚᱱᱱᱤᱛᱤ ᱢᱮᱱᱟᱜᱼᱟ, ᱚᱠᱚᱭ ᱚᱠᱚᱭ ᱴᱷᱮᱱᱮ ᱥᱮᱱᱚᱜ ᱠᱟᱱᱟ, ᱚᱱᱟ ᱠᱚ ᱯᱩᱨᱟᱹ ᱱᱚᱡᱚᱨᱮ ᱫᱚᱦᱚ ᱟᱠᱟᱫᱼᱟ ᱯᱚᱨᱫᱟ ᱯᱟᱹᱪᱷᱞᱟᱹ ᱨᱮ ᱛᱟᱦᱮᱸ ᱠᱟᱛᱮᱫ᱾ ᱡᱮᱢᱚᱱ ᱟᱡ ᱵᱞᱚᱜᱤᱝ ᱮᱦᱚᱵ ᱠᱟᱛᱮᱫ ᱪᱮ ᱴᱨᱟᱵᱷᱮᱞᱚᱨ ᱮᱦᱚᱵ ᱠᱟᱛᱮᱫ ᱟᱡᱟᱜ ᱯᱩᱨᱟᱹ ᱡᱤᱵᱚᱱ ᱠᱟᱹᱦᱱᱤ ᱯᱩᱨᱟᱹ ᱯᱚᱨᱫᱟ ᱯᱟᱹᱪᱷᱞᱟᱹ ᱨᱮ ᱫᱚᱦᱚ ᱞᱮᱫᱼᱟᱭ᱾ ᱚᱱᱠᱟᱜᱮ ᱱᱤᱛᱚᱜ ᱥᱟᱞᱚᱢᱤ ᱜᱚᱡ ᱠᱟᱛᱮᱫ ᱟᱡ ᱯᱩᱨᱟᱹ ᱯᱚᱨᱫᱟ ᱯᱚᱪᱷ ᱨᱮ ᱛᱟᱦᱮᱸ ᱠᱟᱛᱮᱫ, ᱯᱚᱨᱫᱟ ᱛᱟᱭᱚᱢ ᱨᱮ ᱛᱟᱦᱮᱸ ᱠᱟᱛᱮᱫ ᱟᱡ ᱯᱩᱨᱟᱹ ᱜᱮᱢ ᱮ ᱠᱷᱮᱞ ᱠᱟᱱᱟ, ᱱᱚᱝᱠᱟ ᱪᱤᱛᱟᱹᱨ ᱱᱤᱛᱚᱜ ᱥᱟᱢᱟᱝ ᱛᱮ ᱦᱮᱡ ᱟᱠᱟᱱᱟ᱾ ᱟᱨ ᱱᱚᱣᱟ ᱚᱵᱷᱤᱡᱳᱜᱽ ᱮ ᱟᱹᱜᱩ ᱟᱠᱟᱫᱼᱟ ᱥᱟᱞᱚᱢᱤ ᱟᱡ ᱫᱟᱹᱭ᱾ ᱥᱟᱞᱚᱢᱤ ᱟᱡ ᱫᱟᱹᱭ ᱱᱚᱣᱟ ᱚᱵᱷᱤᱡᱳᱜᱽ ᱮ ᱟᱹᱜᱩ ᱟᱠᱟᱫᱼᱟ ᱡᱮ ᱞᱚᱵᱚ ᱨᱤᱱ ᱵᱟᱨᱭᱟ ᱦᱚᱲ ᱟᱞᱮ ᱚᱲᱟᱜ, ᱵᱟᱝᱢᱟ ᱱᱮᱯᱟᱞ ᱛᱮ ᱥᱮᱱ ᱠᱟᱛᱮᱫ, ᱡᱟᱦᱟᱸ ᱨᱮ ᱥᱟᱞᱚᱢᱤᱭᱟᱜ ᱢᱟᱢᱚ ᱚᱲᱟᱜ, ᱚᱸᱰᱮ ᱥᱮᱱ ᱠᱟᱛᱮᱫ ᱵᱩᱡᱷᱟᱹᱣ ᱥᱩᱡᱷᱟᱹᱣ ᱠᱚ ᱪᱷᱩᱴᱟᱹᱣ ᱞᱮᱱᱟ᱾ ᱵᱩᱡᱷᱟᱹᱣᱮᱫ ᱠᱚ ᱛᱟᱦᱮᱸᱫ ᱠᱚ, ᱱᱚᱣᱟ ᱥᱟᱞᱚᱢᱤ ᱡᱟᱦᱟᱸᱭ ᱜᱚᱡ ᱟᱠᱟᱱᱟ, ᱚᱱᱟ ᱨᱮᱫᱚ ᱞᱚᱵᱚᱣᱟᱜ ᱫᱚᱥ ᱫᱚ ᱵᱟᱹᱱᱩᱜᱼᱟ, ᱥᱟᱞᱚᱢᱤᱭᱟᱜ ᱫᱚᱥ ᱜᱮ ᱢᱮᱱᱟᱜᱼᱟ᱾ ᱱᱚᱣᱟ ᱜᱚᱡ ᱨᱮ ᱞᱚᱵᱚ ᱦᱟᱸᱥᱫᱟᱜᱟᱜ ᱦᱟᱛ ᱵᱟᱹᱱᱩᱜᱼᱟ, ᱥᱟᱞᱚᱢᱤᱭᱟᱜ ᱟᱡᱟᱜ ᱵᱷᱩᱞ ᱠᱷᱟᱹᱛᱤᱨ ᱜᱮ ᱜᱚᱡ ᱟᱠᱟᱱᱟ᱾ ᱟᱨ ᱱᱚᱣᱟ ᱠᱮᱥ ᱡᱟᱦᱟᱸ ᱯᱮ ᱮᱢ ᱟᱠᱟᱫᱼᱟ HRC layout ᱛᱷᱟᱱᱟ ᱨᱮ, ᱚᱱᱟ ᱠᱮᱥ ᱣᱤᱛᱷᱰᱨᱚᱭ ᱯᱮ ᱢᱮᱱᱛᱮ, ᱱᱚᱝᱠᱟᱱ ᱵᱩᱡᱷᱟᱹᱣ ᱥᱩᱢᱡᱷᱟᱹᱣ ᱞᱟᱹᱜᱤᱫ ᱱᱮᱯᱟᱞ ᱨᱮᱭᱟᱜ ᱡᱟᱦᱟᱸ ᱥᱟᱞᱚᱢᱤ ᱟᱡ ᱢᱟᱢᱚ ᱚᱲᱟᱜ ᱛᱟᱦᱮᱸ ᱠᱟᱱᱟ, ᱚᱸᱰᱮ ᱵᱟᱨ ᱦᱚᱲ ᱞᱚᱵᱚ ᱦᱟᱸᱥᱫᱟ ᱮ ᱵᱷᱮᱡᱟ ᱞᱮᱫ ᱠᱤᱱᱟ, ᱱᱚᱝᱠᱟᱱ ᱚᱵᱷᱤᱡᱳᱜᱽ ᱮ ᱟᱹᱜᱩ ᱟᱠᱟᱫᱼᱟ ᱥᱟᱞᱚᱢᱤ ᱟᱡ ᱫᱟᱹᱭ᱾ ᱡᱟᱦᱟᱸᱭ ᱵᱟᱨ ᱦᱚᱲ ᱫᱚ ᱱᱮᱯᱟᱞ ᱨᱮᱱ ᱠᱟᱱ ᱜᱮᱭᱟ ᱠᱤᱱ, ᱥᱚᱢᱤᱨ ᱴᱩᱰᱩ ᱟᱨ ᱥᱭᱟᱢ ᱴᱩᱰᱩ᱾ ᱥᱚᱢᱤᱨ ᱴᱩᱰᱩ ᱟᱨ ᱥᱭᱟᱢ ᱴᱩᱰᱩ ᱞᱚᱵᱚ ᱦᱟᱸᱥᱫᱟ ᱨᱤᱱ ᱦᱚᱲ ᱥᱟᱞᱚᱢᱤ ᱟᱡ ᱢᱟᱢᱚ ᱚᱲᱟᱜ ᱥᱮᱱ ᱠᱟᱛᱮᱫ ᱥᱟᱞᱚᱢᱤ ᱟᱡ ᱫᱟᱹᱭ, ᱟᱡ ᱫᱟᱫᱟ, ᱟᱡ ᱟᱭᱳ ᱠᱮ ᱠᱚᱱᱵᱷᱤᱱᱥ ᱞᱟᱹᱜᱤᱫ ᱠᱚ ᱪᱮᱥᱴᱟ ᱞᱮᱫᱼᱟ ᱡᱮ ᱱᱚᱣᱟ ᱡᱟᱦᱟᱸ ᱥᱟᱞᱚᱢᱤ ᱟᱛᱢᱚᱦᱚᱛᱭᱟ ᱠᱮᱜᱼᱟᱭ, ᱚᱸᱰᱮ ᱫᱚ ᱞᱚᱵᱚ ᱦᱟᱸᱥᱫᱟᱜᱟᱜ ᱫᱚ ᱪᱮᱫ ᱦᱚᱸ ᱫᱚᱥ ᱵᱟᱝ ᱠᱟᱱᱟ, ᱫᱚᱥ ᱫᱚ ᱡᱚᱛᱚ ᱥᱟᱞᱚᱢᱤᱭᱟᱜ ᱜᱮ᱾ ᱟᱨ ᱱᱚᱣᱟ ᱠᱷᱟᱹᱞᱤ ᱠᱷᱟᱹᱞᱤ ᱛᱮ ᱡᱟᱦᱟᱸ ᱯᱮ ᱠᱮᱥ ᱟᱠᱟᱜᱼᱟ, ᱚᱱᱟ ᱠᱮᱥ ᱫᱚ ᱣᱤᱛᱷᱰᱨᱚᱭ ᱯᱮ ᱢᱮᱱᱛᱮ, ᱱᱚᱝᱠᱟ ᱠᱟᱛᱷᱟ ᱥᱟᱞᱚᱢᱤ ᱟᱡ ᱫᱟᱹᱭ ᱢᱮᱱ ᱦᱚᱪᱚ ᱟᱠᱟᱜᱼᱟ᱾ ᱠᱮᱥ ᱣᱤᱛᱷᱰᱨᱚ ᱪᱟᱯᱚ ᱯᱨᱚᱭᱳᱜᱽ ᱥᱟᱶ ᱥᱟᱶᱛᱮ ᱟᱠᱚᱣᱟᱜ ᱫᱷᱚᱱ ᱥᱚᱢᱯᱚᱛᱤ, ᱡᱟᱜᱟ ᱵᱟᱲᱤ, ᱚᱛ ᱦᱟᱥᱟ, ᱚᱲᱟᱜ ᱫᱩᱣᱟᱹᱨ, ᱚᱱᱟ ᱠᱟᱛᱷᱟ ᱦᱚᱸ ᱯᱩᱨᱟᱹ ᱠᱚ ᱧᱮᱞ ᱟᱹᱜᱩ ᱟᱠᱟᱫ ᱪᱮ ᱠᱩᱞᱤ ᱟᱠᱟᱫ ᱠᱚᱣᱟ ᱠᱚ᱾ ᱱᱚᱝᱠᱟᱱ ᱠᱟᱛᱷᱟ ᱱᱤᱛᱚᱜ ᱥᱟᱢᱟᱝ ᱛᱮ ᱦᱤᱡᱩᱜ ᱠᱟᱱᱟ᱾ 10 ᱫᱤᱱ ᱦᱩᱭᱮᱱᱟ, ᱞᱚᱵᱚ ᱦᱟᱸᱥᱫᱟ ᱵᱟᱭ ᱦᱤᱡᱩᱜ ᱠᱟᱱᱟ ᱥᱟᱢᱟᱝ ᱛᱮ᱾ ᱠᱤᱪᱷᱩ ᱫᱤᱱ ᱢᱟᱲᱟᱝ ᱨᱮ ᱟᱠᱚ ᱚᱞ ᱠᱟᱛᱮᱫ ᱢᱤᱫᱴᱟᱝ ᱠᱚ ᱮᱢᱟ ᱞᱮᱫᱼᱟ ᱡᱮ ᱥᱟᱞᱚᱢᱤ ᱢᱩᱨᱢᱩᱣᱟᱜ ᱱᱚᱣᱟ ᱜᱚᱡ ᱠᱷᱚᱵᱚᱨ ᱟᱸᱡᱚᱢ ᱠᱟᱛᱮᱫ ᱞᱚᱵᱚ ᱦᱟᱸᱥᱫᱟ ᱟᱹᱰᱤ ᱡᱳᱨᱮ ᱫᱩᱠ ᱟᱠᱟᱱᱟ᱾ ᱱᱚᱣᱟ ᱤᱫᱤ ᱠᱟᱛᱮᱫ ᱟᱹᱰᱤ ᱩᱥᱟᱹᱨᱟ ᱥᱟᱢᱟᱝ ᱛᱮ ᱦᱤᱡᱩᱜ ᱟᱭ ᱟᱨ ᱟᱡ ᱥᱚᱛᱚ ᱠᱟᱛᱷᱟᱭ ᱞᱟᱹᱭᱟ᱾ ᱟᱠᱚ ᱚᱲᱟᱜ ᱦᱚᱲ ᱦᱚᱸ ᱚᱱᱟ ᱜᱮᱠᱚ ᱢᱮᱱ ᱦᱚᱪᱚ ᱟᱠᱟᱫᱼᱟ᱾ ᱟᱡ ᱫᱟᱹᱭ ᱡᱟᱦᱟᱸᱭ ᱟᱥᱟ ᱢᱩᱨᱢᱩ ᱥᱮ ᱟᱥᱟ ᱦᱟᱸᱥᱫᱟ, ᱩᱱᱤ ᱱᱚᱣᱟ ᱠᱟᱛᱷᱟ ᱜᱮ ᱢᱮᱱ ᱟᱠᱟᱫᱼᱟ, ᱞᱚᱵᱚ ᱦᱟᱸᱥᱫᱟ ᱟᱹᱰᱤ ᱩᱥᱟᱹᱨᱟ, ᱤᱧ ᱡᱮᱛᱮ ᱵᱮᱲᱮ ᱞᱚᱵᱚ ᱦᱟᱸᱥᱫᱟ ᱛᱟᱠᱚ ᱚᱲᱟᱜ ᱡᱟᱦᱟᱸ ᱪᱚᱨᱚᱢᱯᱟ ᱨᱮ ᱚᱲᱟᱜ ᱢᱮᱱᱟᱜ ᱛᱟᱠᱚᱣᱟ, ᱚᱸᱰᱮᱧ ᱥᱮᱱ ᱞᱮᱱᱟ, ᱩᱱ ᱡᱚᱦᱚᱜ ᱚᱱᱟ ᱠᱟᱛᱷᱟ ᱜᱮ ᱢᱮᱱ ᱟᱠᱟᱫᱼᱟ, ᱞᱚᱵᱚ ᱦᱟᱸᱥᱫᱟ ᱟᱹᱰᱤ ᱩᱥᱟᱹᱨᱟ ᱤᱱᱰᱤᱭᱟ ᱛᱮ ᱦᱤᱡᱩᱜ ᱠᱟᱱᱟ᱾ ᱟᱨ ᱥᱚᱛᱚ ᱠᱟᱛᱷᱟᱭ ᱞᱟᱹᱭᱟ, ᱤᱧ ᱫᱚ ᱵᱟᱭᱤᱴ ᱨᱮ ᱵᱟᱹᱧ ᱢᱮᱱ ᱫᱟᱲᱮᱭᱟᱜᱼᱟ᱾ ᱢᱮᱱᱠᱷᱟᱱ ᱤᱱᱟᱹ ᱛᱟᱭᱚᱢ ᱡᱟᱦᱟᱸᱭ ᱰᱨᱟᱢᱟ ᱟᱠᱟᱫᱼᱟ, ᱚᱱᱟ ᱨᱮᱭᱟᱜ ᱰᱨᱟᱢᱟ ᱯᱚᱞ ᱜᱟᱯᱟ ᱵᱚ ᱠᱷᱩᱞᱟᱹᱭᱟ᱾ ᱡᱟᱦᱟᱸ ᱰᱨᱟᱢᱟ ᱟᱡ ᱢᱤᱰᱤᱭᱟ ᱥᱟᱢᱱᱟ ᱨᱮ ᱢᱮᱱ ᱟᱠᱟᱫᱼᱟ, ᱚᱱᱟ ᱨᱮᱭᱟᱜ ᱯᱚᱞ ᱜᱟᱯᱟ ᱵᱚ ᱞᱟᱹᱭᱟ᱾ ᱚᱱᱟ ᱞᱟᱹᱜᱤᱫ ᱟᱹᱫᱤᱢ ᱱᱤᱭᱩᱡᱽ ᱥᱟᱶ ᱡᱚᱲᱟᱣ ᱨᱮᱜᱮ ᱛᱟᱦᱮᱱ ᱯᱮ᱾ ᱢᱮᱱᱠᱷᱟᱱ ᱱᱚᱣᱟ ᱨᱮᱭᱟᱜ ᱫᱟᱭ, ᱥᱟᱞᱚᱢᱤ ᱜᱩᱡᱩᱜ ᱨᱮᱭᱟᱜ ᱫᱟᱭ ᱚᱠᱚᱭ? ᱚᱱᱟ ᱢᱟ ᱠᱚᱨᱱᱟᱴᱚᱠᱟ ᱯᱩᱞᱤᱥ ᱵᱟᱝ ᱵᱟᱝᱜᱟᱞᱳᱨ ᱯᱩᱞᱤᱥ ᱛᱚᱫᱚᱱᱛᱚ ᱠᱟᱛᱮᱫ ᱮ ᱵᱟᱲᱟᱭᱟ᱾ ᱠᱤᱱᱛᱩ ᱱᱚᱜᱼᱚᱭ 10 ᱫᱤᱱ ᱦᱩᱭᱱᱟ, ᱞᱚᱵᱚ ᱦᱟᱸᱥᱫᱟ ᱢᱚᱪᱟ ᱵᱟᱭ ᱨᱟᱲᱟ ᱟᱠᱟᱫ ᱪᱮ ᱥᱟᱢᱟᱝ ᱛᱮ ᱵᱟᱭ ᱦᱮᱡ ᱟᱠᱟᱱᱟ᱾ ᱢᱤᱫ ᱞᱮᱛᱟᱲ ᱥᱳᱥᱟᱞ ᱢᱤᱰᱤᱭᱟ ᱨᱮ ᱮᱠᱴᱤᱵᱷ ᱛᱟᱦᱮᱱ ᱦᱚᱲ 10 ᱫᱤᱱ ᱦᱩᱭᱱᱟ ᱚᱠᱟ ᱞᱮᱠᱟ ᱪᱩᱯᱪᱟᱯ ᱢᱮᱱᱟᱭᱟ ᱟᱨ ᱯᱚᱨᱫᱟ ᱯᱚᱪᱷᱮ ᱨᱮ ᱛᱟᱦᱮᱸ ᱠᱟᱛᱮᱫ ᱜᱮᱢ ᱮ ᱠᱷᱮᱞ ᱠᱟᱱᱟ᱾ ᱚᱠᱟ ᱨᱮᱫᱚ ᱥᱟᱞᱚᱢᱤ ᱚᱲᱟᱜ, ᱚᱠᱟ ᱨᱮᱫᱚ ᱚᱠᱚᱭ ᱚᱲᱟᱜ, ᱚᱠᱚᱭ ᱪᱚᱴ ᱨᱮ ᱱᱚᱡᱚᱨ ᱫᱚᱦᱚ ᱠᱟᱜ ᱯᱮ, ᱚᱠᱟ ᱥᱮᱫ ᱮ ᱥᱮᱱᱚᱜ ᱠᱟᱱᱟ, ᱚᱠᱚᱭ ᱴᱷᱮᱱ ᱮ ᱛᱟᱦᱮᱱ ᱠᱟᱱᱟ ᱪᱮ ᱚᱠᱚᱭ ᱥᱟᱞᱟᱜ ᱮ ᱨᱚᱯᱚᱲ ᱠᱟᱱᱟ, ᱚᱱᱟ ᱯᱩᱨᱟᱹ ᱜᱮᱢ ᱯᱚᱨᱫᱟ ᱯᱚᱪᱷᱮ ᱨᱮ ᱛᱟᱦᱮᱸ ᱠᱟᱛᱮᱫ, ᱵᱟᱝᱢᱟ ᱯᱚᱨᱫᱟ ᱛᱟᱭᱚᱢ ᱨᱮ ᱛᱟᱦᱮᱸ ᱠᱟᱛᱮᱫ ᱮ ᱠᱷᱮᱞ ᱠᱟᱱᱟ᱾ ᱟᱨ ᱟᱹᱫᱤᱢ ᱱᱤᱭᱩᱡᱽ ᱥᱟᱶ ᱡᱚᱲᱟᱣ ᱨᱮᱜᱮ ᱛᱟᱦᱮᱸ ᱠᱚᱜ ᱯᱮ᱾ ᱜᱟᱯᱟ ᱡᱟᱦᱟᱸ ᱟᱡ ᱫᱟᱹᱭ, ᱚᱱᱟ ᱨᱮᱭᱟᱜ ᱯᱚᱞ ᱵᱚ ᱠᱷᱩᱞᱟᱹᱭᱟ᱾ ᱢᱟ ᱛᱚᱵᱮ ᱥᱟᱱᱟᱢ ᱠᱚ ᱡᱚᱦᱟᱨ᱾ जोहार, मैं मनीषा मरडी, सोलोमी का बड़ी बहन। और मैं आप लोगों को ये संदेश बताना चाहती हूँ कि आप लोगों को मालूम ही है कि मेरे बहन ने सुसाइड किया है। कारण ये सब लोबो हांसदा की वजह से है कि मेरी बहन ने उसे कहती थी हमारा प्रॉपर्टी है, और लोगों को बताया भी था। इसलिए मैं आप सबों को ये बताना चाहती हूँ, लोबो हांसदा ने दो आदमी को भेजा था इधर, और सोलोमी का नेपाल में जो प्रॉपर्टी है, जो उन लोगों ने हमारे प्रॉपर्टी के बारे में पूछपाछ किया था। और मेरा चाचा का बेटा राज मुर्मू, उसको भी फ़ोन करके लोगों ने पूछा था कि सोलोमी का नेपाल में क्या क्या है, वो सब उन्होंने, मेरे भाई ने मुझे फ़ोन करके बताया। और वो दो बंदे ने भी हम लोगों को इधर ज़मीन कितना है, क्या क्या है आप लोगों को बाहर, आप लोगों को इधर कैसा घर है, ये सब बात पूछ रहे थे हम लोगों को। और ये प्रॉपर्टी मैं आप लोगों को दिखाने भी चाहती हूँ। और ये घर अभी आप लोग